ᱫᱟᱫᱟ! ᱪᱮᱫ ᱪᱤᱠᱟᱹᱭᱮᱱᱟ? ᱤᱱᱥᱯᱮᱠᱴᱚᱨ ᱥᱚᱨᱮᱱᱟᱜ ᱯᱟᱞᱥ ᱨᱮᱴ ᱠᱷᱩᱵ ᱡᱳᱨ ᱛᱮ ᱠᱚᱢᱚᱜ ᱠᱟᱱᱟ᱾ Something is wrong with him. Shit! Oh my God, he's no more. ᱞᱟᱹᱭ ᱢᱮ, ᱚᱠᱚᱭ ᱦᱚᱲ ᱠᱟᱱᱟᱢ? ᱞᱟᱹᱭ ᱢᱮ᱾ ᱞᱟᱹᱭ, ᱞᱟᱹᱭ ᱢᱮ᱾ ᱞᱟᱹᱭ᱾ ᱯᱟᱥᱟ ᱟᱡᱟᱜ ᱡᱤᱣᱤ ᱟᱞᱟᱭ ᱠᱟᱛᱮ ᱫᱟᱭᱟ ᱠᱟᱛᱮ ᱟᱢᱟᱜ ᱡᱤᱣᱤ ᱵᱟᱧᱪᱟᱣ ᱠᱟᱜ ᱵᱟᱱᱟᱨᱟᱥᱤ᱾ ᱟᱨ ᱵᱟᱝᱠᱷᱟᱱ ᱩᱱᱤ ᱠᱤᱥᱩᱱ ᱟᱢᱟᱜ ᱫᱷᱩᱛᱤ ᱵᱷᱟᱸᱫᱩᱲ ᱠᱟᱛᱮ ᱥᱟᱵᱟᱜ ᱛᱮ ᱛᱟᱞᱟ ᱨᱟᱥᱛᱟ ᱨᱮ ᱜᱚᱦᱚᱲ ᱟᱹᱪᱩᱨ ᱠᱮᱢᱟ᱾ ᱟᱨᱮ, ᱱᱚᱣᱟ ᱫᱚ ᱟᱡᱚᱣᱟᱜ ᱨᱟᱡᱽ ᱠᱟᱱᱟ ᱥᱮ ᱪᱮᱫ? ᱤᱧᱟᱜ ᱫᱷᱩᱛᱤ ᱨᱟᱲᱟᱭ ᱛᱤᱧᱟᱭ? ᱤᱧ ᱫᱚ ᱪᱮᱫ ᱟᱡᱟᱜ ᱩᱨᱫᱤ ᱵᱟᱹᱧ ᱨᱟᱲᱟ ᱫᱟᱲᱮᱭᱟᱜᱼᱟ? ᱤᱧ ᱫᱚ ᱡᱟᱦᱟᱸᱭ ᱦᱟᱵᱤᱞᱫᱟᱨᱟᱜ ᱠᱟᱛᱷᱟ ᱫᱚ ᱵᱟᱹᱧ ᱞᱟᱹᱭᱮᱜᱼᱟ᱾ ᱩᱱᱤᱭᱟᱜ ᱧᱩᱛᱩᱢ ᱦᱩᱭᱩᱜ ᱠᱟᱱᱟ ᱤᱱᱥᱯᱮᱠᱴᱚᱨ ᱠᱤᱥᱩᱱ᱾ ᱡᱚᱠᱷᱚᱱ ᱰᱟᱱᱰᱟ ᱛᱮ ᱴᱷᱩᱠᱟᱹᱣ ᱠᱚᱣᱟᱭ ᱥᱮ, ᱥᱮᱬᱟ ᱥᱮᱬᱟ ᱢᱚᱦᱟᱱ ᱦᱚᱲ ᱦᱚᱸᱠᱚ ᱯᱩᱸ ᱩᱛᱟᱹᱨᱟ᱾ ᱮ ᱵᱚᱠᱟ! ᱞᱟᱹᱭ ᱵᱤᱱ ᱥᱮᱨ᱾ ᱡᱟᱦᱟᱸ ᱛᱤᱥ ᱩᱱᱤᱭᱟᱜ ᱰᱟᱱᱰᱟ ᱛᱮᱢ ᱴᱷᱩᱠᱟᱹᱣ ᱦᱚᱪᱚ ᱟᱠᱟᱱᱟ? ᱵᱟᱝᱟ ᱥᱮᱨ᱾ ᱛᱚᱵᱮᱧ ᱟᱸᱡᱚᱢ ᱟᱠᱟᱫᱼᱟ, ᱩᱱᱤᱭᱟᱜ ᱴᱷᱮᱸᱜᱟ ᱴᱷᱩᱠᱟᱹᱣ ᱛᱮ ᱟᱱᱴᱮᱫ ᱯᱟᱱᱴᱮᱫ ᱦᱚᱲ ᱠᱚᱦᱚᱸ ᱠᱚ ᱪᱮᱸᱜᱷᱟ ᱩᱛᱟᱹᱨᱚᱜᱼᱟ᱾ ᱛᱚ ᱮᱱᱠᱷᱟᱱ ᱟᱢ ᱦᱚᱸ ᱛᱤᱥ ᱦᱚᱸ ᱩᱱᱤ ᱴᱷᱮᱱ ᱟᱞᱚᱢ ᱯᱟᱲᱟᱣ ᱦᱚᱪᱚᱜᱼᱟ, ᱟᱨ ᱵᱟᱝᱠᱷᱟᱱ ᱟᱢᱟᱜ ᱦᱚᱸ ᱯᱩᱸ ᱩᱰᱩᱠ ᱩᱛᱟᱹᱨᱚᱜᱼᱟ᱾ ᱪᱮᱞᱮ ᱩᱰᱩᱠ ᱮᱱᱟ ᱥᱮ ᱯᱩᱸ? ᱫᱩ, ᱫᱩ ᱛᱤ ᱥᱟᱯᱷᱟ ᱦᱤᱡᱩᱜ ᱢᱮ, ᱫᱩ, ᱫᱩ᱾ ᱤᱧᱮᱢ ᱯᱟᱜᱽᱞᱟ ᱟᱠᱟᱫᱤᱧᱟ, ᱢᱚᱱᱮ ᱢᱟᱹᱦᱤᱛ ᱟᱠᱟᱫ ᱛᱤᱧᱟ᱾ ᱢᱟᱹᱦᱤ? ᱦᱟᱭ ᱢᱟᱹᱦᱤ! ᱟᱢᱟᱜ ᱯᱟᱯᱞᱮᱴᱮᱢ ᱞᱚᱞᱚᱭᱮᱫ ᱛᱟᱢᱟ ᱥᱮ ᱪᱮᱫ? ᱟᱫᱚ ᱟᱢ ᱫᱚ ᱟᱫᱚ ᱚᱠᱟᱨᱮ ᱤᱥᱤᱱ ᱢᱮ? ᱟᱢᱟᱜ ᱯᱟᱯᱞᱮᱴᱮᱢ ᱞᱚᱞᱚ ᱞᱮᱠᱷᱟᱱ ᱢᱟ ᱤᱥᱤᱱᱚᱜ ᱠᱟᱱᱟ, ᱢᱮᱱᱠᱷᱟᱱ ᱤᱧᱟᱜ ᱵᱤᱞᱤ ᱢᱟ ᱨᱚᱸᱜᱚ ᱪᱟᱵᱟᱜ ᱠᱟᱱᱟ᱾ ᱟᱪᱪᱷᱟ, ᱧᱮᱞ ᱢᱮ, ᱟᱢ ᱪᱮᱫ ᱮᱢ ᱪᱤᱠᱟᱹᱭᱟ ᱪᱤᱠᱟᱹᱭ ᱢᱮ, ᱢᱮᱱᱠᱷᱟᱱ ᱤᱧᱟᱜ ᱵᱚᱦᱚᱜ ᱫᱚ ᱟᱞᱚᱢ ᱡᱚᱢ ᱛᱤᱧᱟ, ᱢᱮᱛᱟᱢ ᱠᱟᱹᱱᱟᱹᱧ᱾ ᱞᱟᱭᱞᱟᱱ᱾ ᱢᱟᱹᱦᱤ, ᱯᱭᱟᱨ ᱥᱮ, ᱨᱟᱣᱟᱞ ᱥᱟᱺᱦᱤᱡ, ᱥᱤᱵᱤᱞ ᱥᱟᱺᱦᱤᱡ ᱞᱟᱭᱞᱚᱱ ᱞᱟᱹᱭ ᱢᱮᱥᱮ᱾ ᱞᱟᱭᱞᱚᱱ ᱠᱟᱛᱮ ᱫᱚ ᱪᱮᱫᱟᱜ ᱮᱢ ᱜᱚᱦᱚᱲᱮᱜᱼᱟ? ᱛᱚᱯᱟᱜᱚᱜ ᱫᱚ᱾ ᱟᱢ ᱫᱚ ᱤᱧᱤᱡ ᱡᱤᱣᱤ ᱠᱟᱱᱟᱢ᱾ ᱧᱮᱞ ᱢᱮ, ᱟᱢ ᱪᱮᱫ ᱞᱮᱠᱟᱧ ᱦᱚᱦᱚᱣᱟᱢ ᱠᱟᱱᱟ᱾ ᱢᱟᱹᱦᱤ, ᱤᱧᱤᱡ ᱢᱟᱹᱦᱤ᱾ ᱳ, ᱥᱟᱴ ᱟᱯ! ᱢᱟ, ᱡᱷᱚᱛᱚ ᱨᱤᱱᱤᱡ ᱜᱩᱲᱤᱫᱟᱨ ᱥᱟᱲᱟ ᱱᱚᱣᱟ ᱚᱲᱟᱜ᱾ ᱡᱷᱚᱛᱚ ᱜᱮ ᱮᱠᱞᱟ ᱮᱠᱞᱟ ᱡᱤᱭᱚᱱ ᱠᱚ ᱠᱷᱟᱸᱰᱟᱣᱮᱜᱼᱟ᱾ ᱢᱚᱱᱮ ᱦᱩᱭᱩᱜ ᱠᱟᱱᱟ ᱡᱤᱭᱚᱱ ᱥᱟᱨᱟ ᱰᱟᱺᱜᱩᱣᱟᱹ ᱛᱮ ᱠᱷᱟᱸᱰᱟᱣ ᱦᱩᱭᱩᱜ ᱛᱤᱧᱟ᱾ ᱞᱟᱭᱞᱚᱱ ᱟᱝᱠᱮᱞ, ᱟᱨᱦᱚᱸ ᱛᱤᱱᱟᱹᱜ ᱜᱷᱟᱹᱲᱤᱡ ᱴᱟᱭᱤᱢ ᱞᱟᱜᱟᱜᱼᱟ? ᱤᱫᱤᱭᱮᱜᱼᱟᱹᱧ, ᱤᱫᱤᱭᱮᱜᱼᱟᱹᱧ, ᱱᱤᱛᱚᱜ ᱜᱤᱧ ᱤᱫᱤᱭᱮᱜᱼᱟ᱾ ᱵᱟᱯ ᱨᱮ, ᱪᱟᱵᱟᱭᱮᱱᱟᱹᱧ᱾ ᱱᱤᱛᱚᱜ ᱪᱮᱫ ᱤᱧ ᱤᱫᱤᱭᱟ? ᱨᱚᱸᱜᱚᱭᱮᱱᱟ᱾ ᱱᱟᱭ, ᱟᱹᱜᱩ ᱠᱟᱜ ᱢᱤᱭᱟᱹᱧ᱾ ᱱᱚᱣᱟ ᱫᱚ ᱪᱮᱫ ᱠᱟᱱᱟ? ᱱᱚᱣᱟ ᱥᱟᱰᱮᱱ ᱥᱮᱱᱴ ᱨᱮᱱᱟᱜ ᱟᱢᱞᱮᱴ ᱠᱟᱱᱟ᱾ ᱱᱚᱣᱟ ᱪᱮᱫ ᱥᱟᱰᱮᱱ ᱥᱮᱱᱴ ᱨᱮᱱᱟᱜ ᱟᱢᱞᱮᱴ ᱠᱟᱱᱟ? ᱟᱢ ᱛᱤᱥᱚᱜ ᱮᱢ ᱪᱮᱫᱟ ᱟᱢᱞᱮᱴ ᱵᱮᱱᱟᱣ ᱫᱚ, ᱦᱮᱸ? ᱥᱳᱱᱟᱢᱩᱱᱤ, ᱤᱧ ᱫᱚ ᱱᱚᱰᱮ ᱟᱢᱞᱮᱴ ᱵᱮᱱᱟᱣ ᱫᱚ ᱵᱟᱝ, ᱦᱤᱨᱳ ᱞᱟᱹᱜᱤᱫ ᱤᱧ ᱦᱮᱡ ᱞᱮᱱᱟ᱾ ᱢᱮᱱᱠᱷᱟᱱ ᱤᱧᱟᱜ ᱠᱷᱮᱨᱪᱚ ᱢᱚᱞᱚᱝ ᱦᱟᱵᱤᱞᱫᱟᱨ ᱵᱮᱱᱟᱣ ᱠᱟᱛᱮ ᱟᱲᱟᱜ ᱜᱚᱫ ᱠᱟᱫᱤᱧᱟ᱾ ᱢᱚᱱᱮ ᱦᱩᱭᱩᱜ ᱠᱟᱱᱟ ᱱᱚᱣᱟ ᱠᱷᱟᱹᱠᱤ ᱩᱨᱫᱤ ᱨᱮᱱᱟᱜ ᱞᱚᱞᱚ ᱛᱮ ᱤᱧ ᱢᱩᱫᱽᱨᱮ ᱡᱟᱦᱟᱸ ᱠᱚᱞᱟ ᱢᱮᱱᱟᱜᱼᱟ, ᱱᱚᱣᱟ ᱟᱢᱞᱮᱴ ᱞᱮᱠᱟᱜᱮ ᱨᱟᱯᱟᱜ ᱨᱚᱸᱜᱚ ᱪᱟᱵᱟ ᱩᱛᱟᱹᱨᱚᱜᱼᱟ᱾ ᱟᱢ ᱫᱚ ᱟᱞᱚᱢ ᱵᱷᱟᱵᱽᱱᱟᱜᱼᱟ, ᱟᱝᱠᱮᱞ᱾ ᱛᱮᱦᱮᱧ ᱵᱟᱵᱟ ᱦᱮᱡ ᱞᱮᱱᱠᱷᱟᱱᱤᱧ ᱞᱟᱹᱭᱟᱭᱟ ᱡᱮ ᱟᱢ ᱱᱤᱦᱟᱹᱛ ᱦᱤᱨᱳᱭ ᱵᱮᱱᱟᱣ ᱜᱚᱫ ᱠᱟᱢᱟ᱾ ᱦᱳᱭ ᱭᱳ᱾ ᱪᱮᱫᱟᱜ ᱤᱧ ᱫᱚ ᱪᱟᱹᱠᱨᱤ ᱠᱷᱚᱱ ᱰᱤᱥᱢᱤᱥ ᱦᱚᱪᱚᱧ ᱞᱟᱹᱜᱤᱫ ᱮᱢ ᱨᱤᱠᱟᱹᱭᱮᱜᱼᱟ? ᱟᱵᱚᱭᱤᱡ ᱥᱟᱦᱮᱵᱽ ᱤᱧ ᱫᱚ ᱦᱤᱨᱳ ᱫᱚ ᱵᱟᱝᱟ, ᱡᱤᱨᱳᱭ ᱵᱮᱱᱟᱣ ᱜᱚᱫ ᱠᱟᱹᱧᱟ᱾ ᱡᱷᱤᱡ ᱢᱮ, ᱚᱠᱚᱭ ᱪᱚᱝ ᱮ ᱦᱮᱡ ᱟᱠᱟᱱᱟ᱾ ᱦᱮᱸ, ᱡᱟᱹᱱᱤᱡ ᱠᱷᱟᱱ ᱢᱟᱹᱦᱤ ᱟᱱᱴᱤ ᱦᱮᱡ ᱟᱠᱟᱱᱟᱭ᱾ ᱢᱟᱹᱦᱤ ᱱᱟ ᱢᱟᱹᱦᱤ᱾ ᱦᱮ, ᱱᱩᱭ ᱫᱚ ᱚᱠᱟ ᱠᱷᱚᱱᱮ ᱦᱮᱡ ᱮᱱᱟ ᱜᱟᱹᱦᱤ? ᱪᱮᱫ ᱮᱢ ᱠᱷᱚᱡᱚᱜ ᱠᱟᱱᱟ? ᱱᱚᱣᱟ ᱚᱲᱟᱜ ᱨᱮᱭᱟᱜ ᱵᱷᱟᱲᱟ᱾ ᱵᱷᱟᱲᱟ? ᱱᱚᱣᱟ ᱫᱚ ᱚᱲᱟᱜ ᱠᱟᱱᱟ ᱥᱮ ᱢᱩᱱᱫᱽᱨᱤ ᱨᱮᱱᱟᱜ ᱪᱩᱲᱟᱹ? ᱥᱤᱧ ᱚᱠᱟ ᱧᱤᱫᱟᱹ ᱚᱠᱟ ᱡᱷᱩᱞᱟᱹ ᱛᱮᱢ ᱦᱮᱡ ᱜᱚᱫᱚᱜᱼᱟ? ᱦᱮ, ᱯᱟᱨᱪᱟᱱ ᱰᱟᱞᱟᱞ᱾ ᱮ, ᱢᱚᱪᱟ ᱥᱤᱞᱯᱤᱧ ᱟᱛᱮ ᱨᱚᱲ ᱢᱮ, ᱤᱧᱟᱜ ᱡᱚᱛᱷᱮᱥᱴᱚ ᱢᱟᱹᱱ ᱢᱮᱱᱟᱜᱼᱟ᱾ ᱮᱭᱟ, ᱪᱩᱯ! ᱦᱤᱲᱤᱧ ᱠᱮᱜᱼᱟᱢ ᱚᱱᱟ ᱫᱤᱱ? ᱦᱮᱸ? ᱟᱢᱟᱜ ᱱᱚᱣᱟ ᱚᱲᱟᱜ ᱜᱩᱱᱰᱟᱹ ᱠᱚᱣᱟᱜ ᱠᱚᱵᱽᱡᱟ ᱨᱮ ᱛᱟᱦᱮᱸ ᱠᱟᱱᱟ᱾ ᱦᱮᱸ᱾ ᱩᱱ ᱚᱠᱛᱚ ᱵᱷᱤᱲᱤ ᱞᱮᱠᱟ ᱵᱷᱮ ᱵᱷᱮ ᱠᱟᱛᱮ ᱤᱧᱤᱡ ᱥᱟᱦᱮᱵ ᱴᱷᱮᱱᱮᱢ ᱫᱟᱹᱲ ᱦᱮᱡ ᱞᱮᱱᱟ᱾ ᱩᱱ ᱡᱚᱦᱚᱜ ᱥᱟᱦᱮᱵ ᱜᱮ ᱱᱚᱣᱟ ᱚᱲᱟᱜ ᱪᱷᱟᱰᱟᱣ ᱠᱟᱛᱮ ᱟᱢᱮ ᱮᱢᱟᱫ ᱢᱮ ᱛᱟᱦᱮᱸᱫ᱾ ᱦᱤᱲᱤᱧ ᱠᱮᱜᱼᱟᱢ ᱚᱱᱟ ᱠᱟᱛᱷᱟ? ᱟᱨᱮ, ᱚᱱᱟ ᱠᱷᱟᱹᱛᱤᱨ ᱜᱮ ᱛᱚ ᱟᱢᱤᱡ ᱥᱟᱦᱮᱵ ᱱᱚᱣᱟ ᱚᱲᱟᱜ ᱢᱟᱧ ᱮᱢ ᱠᱟᱫᱮᱭᱟ ᱵᱷᱟᱲᱟ᱾ ᱟᱨᱮ, ᱚᱱᱟ ᱠᱷᱟᱹᱛᱤᱨ ᱟᱫᱚ ᱪᱮᱫ ᱪᱟᱸᱫᱚ ᱢᱚᱱᱮᱜ ᱠᱟᱱᱟ? ᱵᱷᱟᱲᱟ ᱫᱚ ᱵᱟᱢ ᱦᱟᱛᱟᱣᱮᱫ ᱛᱮ? ᱧᱮᱞ ᱢᱮ, ᱛᱮᱦᱮᱧ 4 ᱛᱟᱹᱨᱤᱠᱷ ᱠᱟᱱᱟ᱾ ᱦᱤᱡᱩᱜ ᱠᱟᱱ ᱪᱟᱸᱫᱚ 10 ᱛᱟᱹᱨᱤᱠᱷ ᱞᱟᱦᱟᱨᱮ ᱡᱩᱫᱤᱢ ᱦᱤᱡᱩᱜᱼᱟ ᱥᱮ, 10 ᱫᱤᱱ ᱠᱟᱹᱱᱩᱱ ᱠᱷᱚᱲ ᱞᱟᱝ ᱠᱷᱟᱹᱲ ᱜᱚᱫ ᱠᱟᱢᱟ ᱵᱤᱱᱟᱹ ᱡᱟᱢᱤᱱ ᱛᱮ᱾ ᱵᱩᱡᱷᱟᱹᱣ ᱠᱮᱜᱼᱟᱢ? ᱪᱚᱞ ᱦᱟᱴ, ᱧᱤᱨ ᱢᱮ, ᱧᱤᱨ ᱢᱮ᱾ ᱦᱮᱸ? ᱭᱟ, ᱧᱤᱨ ᱢᱮ᱾ ᱯᱩᱭᱞᱩ ᱛᱟᱹᱨᱤᱠᱷ ᱤᱧ ᱦᱟᱛᱟᱣᱟ᱾ ᱯᱷᱚᱴ᱾ ᱯᱩᱭᱞᱩ ᱛᱟᱹᱨᱤᱠᱷ ᱵᱷᱟᱲᱟᱧ ᱦᱟᱛᱟᱣᱟ᱾ ᱵᱷᱟᱲᱟᱢ ᱦᱟᱛᱟᱣᱟ, ᱦᱮᱸ? ᱦᱮᱸ, ᱱᱤᱛᱚᱜ ᱧᱟᱢᱟᱢ ᱠᱟᱹᱱᱟᱹᱧ, ᱧᱟᱢᱟᱢ ᱠᱟᱹᱱᱟᱹᱧ᱾ ᱪᱟᱣᱨᱟ! ᱨᱟᱲᱟᱭ ᱢᱮ ᱱᱩᱭᱟᱜ ᱫᱷᱩᱛᱤ᱾ ᱦᱮᱸ, ᱥᱟᱵ ᱢᱮ, ᱥᱟᱵ ᱢᱮ, ᱥᱟᱵ ᱢᱮ᱾ ᱦᱮᱸ, ᱨᱟᱲᱟᱭ ᱛᱟᱭ ᱢᱮ, ᱨᱟᱲᱟᱭ ᱛᱟᱭ ᱢᱮ, ᱫᱷᱩᱛᱤ᱾ ᱦᱮᱸ, ᱟᱞᱚᱢ ᱟᱲᱟᱜᱮᱭᱟ, ᱟᱞᱚᱢ ᱟᱲᱟᱜᱮᱭᱟ᱾ ᱦᱮᱸ, ᱟᱹᱜᱩᱭ ᱛᱟᱭ ᱢᱮ, ᱟᱹᱜᱩᱭ ᱛᱟᱭ ᱢᱮ᱾ ᱦᱮᱸ, ᱦᱮᱸ᱾ ᱦᱮᱸ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱦᱟᱥᱯᱟᱛᱟᱞ ᱨᱮ ᱤᱱᱥᱯᱮᱠᱴᱚᱨ ᱥᱚᱨᱮᱱ ᱠᱚ ᱜᱚᱡ ᱟᱠᱟᱫᱮᱭᱟ, ᱚᱱᱟ ᱨᱮᱱᱟᱜ ᱯᱨᱚᱢᱟᱱ ᱢᱮᱱᱟᱜᱼᱟ᱾ ᱰᱟᱭᱢᱚᱱᱰ ᱦᱟᱨᱵᱟᱨ ᱨᱮᱱᱟᱜ ᱚᱲᱟᱜ ᱨᱮ ᱡᱟᱦᱟᱸᱭ ᱥᱮᱞᱮᱫ ᱠᱚ ᱛᱟᱦᱮᱸ ᱠᱟᱱᱟ, ᱩᱱᱠᱩ ᱢᱩᱫᱽᱨᱮ ᱚᱠᱚᱭ ᱪᱚ ᱢᱤᱫ ᱦᱚᱲ ᱤᱱᱥᱯᱮᱠᱴᱚᱨ ᱥᱚᱨᱮᱱᱮ ᱪᱤᱱᱦᱟᱹᱣ ᱞᱮᱫᱮᱭᱟ᱾ ᱚᱱᱟᱛᱮ ᱤᱱᱥᱯᱮᱠᱴᱚᱨ ᱥᱚᱨᱮᱱᱟᱜ ᱦᱩᱸᱥ ᱨᱩᱣᱟᱹᱲ ᱞᱟᱦᱟᱨᱮ ᱧᱩᱛᱟᱹᱛ ᱨᱮ ᱢᱮᱱᱟᱜ ᱠᱚ ᱠᱟᱹᱭᱫᱤ ᱠᱚᱣᱟᱜ ᱢᱩᱴᱷᱟᱹᱱ ᱡᱷᱚᱛᱚ ᱦᱚᱲ ᱴᱷᱮᱱᱮ ᱨᱟᱲᱟ ᱥᱚᱫᱚᱨ ᱠᱷᱟᱹᱛᱤᱨ ᱩᱱᱤ ᱫᱚ ᱡᱟᱭᱡᱩᱜᱽ ᱞᱟᱹᱜᱤᱫ ᱠᱚ ᱢᱩᱪᱟᱹᱫ ᱜᱤᱰᱤ ᱠᱟᱫᱮᱭᱟ᱾ ᱟᱨ ᱥᱟᱶᱛᱮ ᱩᱱᱤ ᱦᱚᱲ ᱦᱚᱸ ᱞᱤᱰᱟᱨᱟᱜ ᱠᱟᱛᱷᱟ ᱵᱟᱭ ᱞᱟᱹᱭ ᱠᱷᱟᱹᱛᱤᱨ ᱟᱡ ᱟᱡᱛᱮ ᱜᱚᱡ ᱮᱱᱟᱭ, ᱡᱟᱦᱟᱸᱭ ᱤᱱᱥᱯᱮᱠᱴᱚᱨ ᱠᱤᱥᱩᱱ ᱴᱷᱮᱱᱮ ᱥᱟᱵ ᱦᱚᱪᱚ ᱞᱮᱱᱟ᱾ ᱥᱟᱨ, ᱛᱟᱦᱞᱮ ᱫᱚ ᱪᱮᱫ ᱞᱟᱦᱟ ᱥᱮᱱ ᱪᱟᱞᱟᱜ ᱨᱮᱱᱟᱜ ᱰᱟᱦᱟᱨ ᱢᱩᱪᱟᱹᱫ ᱩᱛᱟᱹᱨᱮᱱ ᱛᱟᱵᱚᱱᱟ? ᱰᱟᱦᱟᱨ ᱢᱮᱱᱟᱜᱼᱟ ᱤᱧ ᱴᱷᱮᱱ᱾ ᱱᱩᱜᱼᱩᱭ ᱧᱮᱞᱮ ᱯᱮ᱾ ᱱᱩᱭ ᱫᱚᱭ ᱦᱩᱭᱩᱜ ᱠᱟᱱᱟ ᱵᱟᱫᱥᱟ᱾ ᱱᱩᱭ ᱫᱚ ᱟᱹᱰᱤ ᱠᱷᱟᱛᱟᱨᱱᱟᱠ ᱢᱤᱫ ᱢᱟᱨᱟᱝ ᱯᱮᱥᱟᱫᱟᱨ ᱠᱟᱹᱭᱫᱤ ᱠᱟᱱᱟᱭ᱾ ᱱᱩᱭ ᱜᱮ ᱤᱱᱥᱯᱮᱠᱴᱚᱨ ᱥᱚᱨᱮᱱᱮ ᱜᱚᱡ ᱟᱠᱟᱫᱮᱭᱟ᱾ ᱢᱟᱲᱟᱝ ᱫᱷᱟᱣ ᱡᱟᱦᱟᱸ ᱰᱟᱠᱟᱛᱤ ᱠᱮᱥ ᱨᱮᱠᱚ ᱯᱟᱲᱟᱣ ᱞᱮᱫᱮᱭᱟ, ᱩᱱ ᱚᱠᱛᱚ ᱱᱩᱭ ᱢᱤᱫᱴᱟᱝ ᱜᱟᱛᱮ ᱛᱟᱦᱮᱸ ᱠᱟᱱᱟ, ᱢᱩᱠᱩᱱᱫᱚ ᱢᱟᱱᱰᱤ᱾